ᱱᱚᱰᱮ ᱢᱤᱫᱴᱟᱝ ᱵᱷᱤᱰᱤᱭᱳ ᱠᱞᱤᱯ ᱧᱮᱞ ᱛᱟᱵᱚᱱ ᱯᱮ᱾ ᱚᱱᱠᱟ ᱫᱚ ᱱᱚᱣᱟ ᱵᱷᱤᱰᱤᱭᱳ ᱫᱮᱠᱷᱟᱣ ᱫᱚ ᱵᱟᱝ ᱥᱟᱱᱟᱧ ᱠᱟᱱ ᱛᱟᱦᱮᱱᱚᱜ, ᱛᱚᱵᱮ ᱱᱚᱣᱟ ᱵᱷᱤᱰᱤᱭᱳ ᱢᱟ ᱱᱟᱦᱟᱜ ᱜᱚᱴᱟ ᱯᱟᱲᱟ ᱜᱮ ᱵᱷᱟᱭᱨᱟᱞ ᱟᱠᱟᱱᱟ᱾ ᱱᱚᱣᱟ ᱞᱟᱦᱟ ᱨᱮᱵᱚᱱ ᱧᱮᱞ ᱦᱩᱭ ᱟᱠᱟᱫ ᱜᱮᱭᱟ᱾ ᱱᱚᱣᱟ ᱵᱷᱤᱰᱤᱭᱳ ᱱᱚᱰᱮ ᱫᱮᱠᱷᱟᱣ ᱨᱮᱱᱟᱜ ᱠᱟᱨᱚᱱ ᱱᱚᱣᱟ ᱫᱚ ᱵᱟᱝ ᱠᱟᱱᱟ ᱡᱮ ᱱᱚᱰᱮ ᱢᱟᱱᱮ ᱠᱩᱲᱤ ᱜᱤᱫᱽᱨᱟᱹ ᱱᱟᱦᱟᱜ ᱡᱟᱦᱟᱸᱭ ᱩᱱᱤ ᱨᱤᱱᱤᱴ ᱮᱠᱡᱟᱢ ᱵᱟᱭ ᱚᱞ ᱫᱟᱲᱮᱭᱟᱫᱼᱟ ᱥᱮ ᱚᱠᱛᱚ ᱨᱮ ᱵᱟᱭ ᱥᱮᱴᱮᱨ ᱞᱮᱱᱟ᱾ ᱱᱚᱰᱮ ᱫᱚ ᱱᱟᱦᱟᱜ ᱚᱱᱟ ᱵᱤᱱᱤᱰ ᱤᱫᱤ ᱠᱟᱛᱮ ᱫᱚ ᱵᱟᱹᱧ ᱞᱟᱹᱭᱟᱵᱚ ᱠᱟᱱᱟ᱾ ᱱᱚᱰᱮ ᱫᱚ ᱱᱩᱠᱤᱱ ᱟᱯᱟ ᱦᱚᱯᱚᱱ ᱡᱟᱦᱟᱱᱟᱜ ᱟᱹᱠᱤᱱᱟᱜ ᱢᱤᱫᱴᱟᱝ ᱥᱟᱹᱜᱟᱹᱭ ᱨᱮᱱᱟᱜ ᱜᱟᱹᱦᱤᱨ, ᱱᱚᱣᱟ ᱤᱫᱤ ᱠᱟᱛᱮ ᱜᱤᱧ ᱞᱟᱹᱭᱟ᱾ ᱛᱤᱱ ᱡᱚᱦᱚᱜ ᱵᱟᱵᱟ ᱟᱨ ᱦᱚᱯᱚᱱ ᱮᱨᱟᱣᱟᱜ ᱥᱟᱹᱜᱟᱹᱭ ᱦᱩᱭ ᱠᱚᱜᱼᱟ, ᱩᱱ ᱡᱚᱦᱚᱜ ᱫᱚ ᱟᱨᱦᱚᱸ ᱚᱱᱟ ᱤᱢᱳᱥᱚᱱᱟᱞ ᱟᱴᱟᱪᱢᱮᱱᱴ ᱟᱹᱰᱤ ᱵᱟᱹᱲᱛᱤ ᱛᱟᱦᱮᱱᱟ᱾ ᱱᱚᱰᱮ ᱡᱮ ᱱᱚᱜᱼᱚᱭ ᱱᱩᱭ ᱠᱩᱲᱤ ᱜᱤᱫᱽᱨᱟᱹ ᱮᱠᱡᱟᱢ ᱵᱟᱭ ᱚᱞ ᱫᱟᱲᱮᱭᱟᱜ ᱠᱷᱟᱹᱛᱤᱨ ᱛᱮ ᱟᱡ ᱵᱟᱵᱟ ᱢᱤᱫᱴᱟᱝ ᱡᱟᱦᱟᱸ ᱫᱩᱠᱮ ᱵᱩᱡᱷᱟᱹᱣ ᱠᱮᱜᱼᱟ ᱡᱮ ᱚᱠᱟᱨᱮ ᱪᱮᱫ ᱡᱚᱱᱟ ᱥᱮᱧ ᱵᱤᱞᱚᱢ ᱠᱮᱫᱮ ᱠᱷᱟᱹᱛᱤᱨ ᱛᱮ ᱱᱩᱭ ᱠᱩᱲᱤ ᱜᱤᱫᱽᱨᱟᱹ ᱛᱮᱦᱮᱧ ᱤᱧ ᱠᱷᱟᱹᱛᱤᱨ ᱛᱮ ᱮᱠᱡᱟᱢ ᱵᱟᱭ ᱚᱞ ᱫᱟᱲᱮᱭᱟᱫᱼᱟ᱾ ᱟᱨ ᱠᱩᱲᱤ ᱜᱤᱫᱽᱨᱟᱹ ᱫᱚ ᱱᱚᱣᱟᱭ ᱩᱭᱦᱟᱹᱨᱮᱜᱼᱟ ᱡᱮ ᱤᱧ ᱠᱷᱟᱹᱛᱤᱨ ᱛᱮ ᱤᱧ ᱵᱟᱵᱟ ᱱᱩᱱᱟᱹᱜ ᱮ ᱫᱩᱠᱚᱜ ᱠᱟᱱᱟ᱾ ᱟᱫᱚ ᱱᱚᱜᱼᱚᱭ ᱱᱚᱝᱠᱟ ᱵᱟᱵᱟ ᱟᱨ ᱦᱚᱯᱚᱱ ᱮᱨᱟ ᱵᱷᱤᱛᱨᱤ ᱨᱮᱫᱚ ᱟᱹᱰᱤ ᱵᱟᱹᱲᱛᱤ ᱤᱢᱳᱥᱚᱱᱟᱞ ᱟᱴᱟᱪᱢᱮᱱᱴ ᱛᱟᱦᱮᱱᱟ, ᱡᱟᱦᱟᱸ ᱫᱚ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱝᱠᱟᱱᱟᱜ ᱜᱮ ᱢᱤᱫᱴᱟᱝ ᱦᱩᱰᱤᱧ ᱢᱟᱪᱷᱟ ᱠᱟᱛᱷᱟ, ᱡᱟᱦᱟᱸ ᱫᱚ ᱤᱧᱟᱹᱜ ᱜᱤᱫᱽᱨᱟᱹ ᱨᱮᱱᱟᱜ ᱵᱟᱵᱟ ᱥᱟᱞᱟᱜ ᱡᱟᱦᱟᱸ ᱢᱤᱫᱴᱟᱝ ᱜᱟᱹᱦᱤᱨ ᱥᱟᱹᱜᱟᱹᱭ ᱨᱮᱱᱟᱜ ᱟᱹᱭᱠᱟᱹᱣ, ᱚᱱᱟ ᱛᱮᱦᱮᱧ ᱱᱚᱰᱮᱧ ᱦᱟᱹᱴᱤᱧ ᱟᱵᱚ ᱠᱟᱱᱟ᱾ ᱤᱧ ᱩᱱ ᱡᱚᱠᱷᱚᱱ ᱫᱚ 6 ᱠᱞᱟᱥ ᱜᱟᱱ ᱨᱤᱧ ᱚᱞᱚᱜ ᱠᱟᱱ ᱛᱟᱦᱮᱱᱚᱜ ᱠᱚᱱᱭᱟᱥᱨᱚᱢ ᱨᱮ᱾ ᱤᱧ ᱤᱫᱤ ᱟᱹᱜᱩᱧ ᱞᱟᱹᱜᱤᱫ ᱛᱮᱫᱚ ᱚᱠᱟ ᱵᱮᱲᱟ ᱨᱮ ᱤᱧ ᱫᱟᱫᱟ ᱛᱟᱹᱠᱤᱱ ᱠᱤᱱ ᱤᱫᱤ ᱟᱹᱜᱩᱧ ᱛᱟᱦᱮᱱᱚᱜ, ᱟᱨ ᱵᱟᱝᱠᱷᱟᱱ ᱫᱚ ᱚᱠᱟ ᱵᱮᱲᱟ ᱨᱮᱫᱚ ᱟᱞᱮᱨᱮᱱ ᱥᱟᱸᱜᱮ ᱛᱮᱧᱟᱝ ᱦᱚᱲ ᱠᱚ ᱢᱮᱱᱟᱜ ᱠᱚᱣᱟ, ᱩᱱᱠᱩ ᱠᱚᱠᱚ ᱤᱫᱤ ᱟᱹᱜᱩᱧ ᱛᱟᱦᱮᱱᱚᱜ᱾ ᱟᱫᱚ ᱱᱚᱝᱠᱟ ᱜᱮ ᱢᱤᱫ ᱫᱷᱟᱣ ᱪᱮᱫ ᱪᱚ ᱞᱟᱹᱠᱛᱤ ᱯᱟᱲᱟᱣᱮᱱᱟ᱾ ᱟᱫᱚ ᱪᱤᱴᱷᱤ ᱯᱟᱞᱮᱧ ᱵᱷᱮᱡᱟ ᱠᱮᱫ ᱤᱧ ᱵᱟᱵᱟ ᱴᱷᱮᱱ, "ᱵᱟ, ᱤᱧ ᱫᱚ ᱱᱚᱣᱟ ᱥᱚᱱᱟᱧ ᱞᱟᱹᱠᱛᱤᱜ ᱠᱟᱱᱟ" ᱢᱮᱱᱛᱮᱱᱚᱜ᱾ ᱟᱫᱚ ᱚᱱᱟ ᱵᱮᱲᱟ ᱨᱮ ᱵᱟᱵᱟ ᱜᱮ ᱟᱥᱨᱚᱢᱮ ᱥᱮᱱ ᱟᱠᱟᱱ ᱛᱟᱦᱮᱸᱱ᱾ ᱟᱫᱚ ᱠᱞᱟᱥᱨᱩᱢ ᱨᱮᱞᱮ ᱛᱟᱦᱮᱸ ᱠᱟᱱᱟ᱾ ᱢᱤᱫᱴᱮᱱ ᱜᱤᱫᱽᱨᱟᱹ ᱫᱚ ᱫᱟᱹᱲ ᱥᱮᱱ ᱠᱟᱛᱮ ᱢᱤᱛᱟᱹᱧ ᱠᱟᱱᱟᱭ, "ᱢᱟᱭᱱᱚ ᱦᱟᱸᱥᱫᱟ, ᱟᱢ ᱵᱟᱵᱟᱭ ᱦᱮᱡ ᱟᱠᱟᱱᱟ, ᱜᱮᱴ ᱨᱮ ᱢᱮᱱᱟᱭᱟ, ᱟᱢ ᱧᱟᱯᱟᱢᱚᱜ ᱞᱟᱹᱜᱤᱫ, ᱥᱮᱱᱚᱜ ᱛᱮ ᱧᱟᱯᱟᱢ ᱦᱤᱡᱩᱜ ᱢᱮ᱾" ᱛᱤᱱ ᱡᱚᱠᱷᱚᱱ ᱤᱧ ᱵᱟᱵᱟᱣᱟᱜ ᱠᱟᱛᱷᱟᱧ ᱟᱸᱡᱚᱢ ᱠᱮᱜᱼᱟ, ᱮᱱᱠᱷᱟᱱ ᱜᱤᱧ ᱪᱚᱢᱠᱟᱣ ᱨᱟᱠᱟᱵ ᱟᱠᱟᱱᱟ᱾ ᱟᱨ ᱛᱟᱭᱚᱢ ᱫᱚ ᱠᱞᱟᱥᱨᱩᱢ ᱠᱷᱚᱱᱤᱧ ᱫᱟᱹᱲ ᱛᱩᱫ ᱮᱱᱟ, ᱵᱟᱨᱚᱱᱰᱟᱧ ᱦᱮᱡ ᱮᱱᱟ, ᱵᱟᱨᱚᱱᱰᱟ ᱠᱷᱚᱱ ᱜᱮᱴ ᱤᱧ ᱠᱚᱭᱚᱜ ᱠᱮᱜᱼᱟ᱾ ᱜᱮᱴ ᱨᱮ ᱤᱧ ᱵᱟᱵᱟᱧ ᱧᱮᱞᱮ ᱠᱟᱱ ᱛᱟᱦᱮᱱᱚᱜ᱾ ᱚᱱᱟ ᱜᱮᱴ ᱨᱮ ᱡᱟᱯᱟᱜ ᱠᱟᱛᱮ ᱵᱷᱤᱛᱨᱤ ᱥᱮᱱᱮ ᱠᱚᱭᱚᱜ ᱠᱟᱜᱼᱟ, ᱤᱧ ᱛᱤᱨᱤᱧ ᱩᱰᱩᱠ ᱦᱤᱡᱩᱜ ᱠᱟᱱᱟ᱾ ᱚᱱᱠᱟᱧ ᱧᱮᱞ ᱠᱮᱫᱮ ᱠᱷᱟᱱ ᱤᱧ ᱫᱚ ᱠᱞᱟᱥᱨᱩᱢ ᱤᱧ ᱫᱟᱹᱲ ᱵᱚᱞᱚᱭᱮᱱᱟ᱾ ᱠᱞᱟᱥᱨᱩᱢ ᱫᱟᱹᱲ ᱵᱚᱞᱚ ᱠᱟᱛᱮ ᱫᱚᱢᱮ ᱜᱟᱨᱡᱟᱣ ᱛᱤᱧ ᱨᱟᱜ ᱠᱮᱜᱼᱟ᱾ ᱤᱧᱟᱹᱜ ᱨᱟᱜ ᱧᱮᱞᱛᱮ ᱡᱚᱛᱚ ᱠᱞᱟᱥ ᱨᱮᱱ ᱜᱤᱫᱽᱨᱟᱹ ᱠᱚ ᱦᱮᱡ ᱠᱟᱛᱮ ᱠᱚ ᱜᱷᱮᱨᱟᱣ ᱮᱥᱮᱫ ᱠᱤᱫᱤᱧᱟ ᱟᱨ ᱠᱚ ᱢᱮᱛᱟᱹᱧ ᱠᱟᱱᱟ, "ᱪᱮᱫ ᱪᱤᱠᱟᱹᱭᱮᱱᱟ? ᱪᱮᱫᱟᱜ ᱮᱢ ᱨᱟᱜᱮᱜᱼᱟ? ᱟᱢ ᱵᱟᱵᱟᱭ ᱦᱮᱡ ᱟᱠᱟᱱᱟ ᱟᱢ ᱧᱟᱯᱟᱢᱚᱜ, ᱥᱮᱱ ᱠᱟᱛᱮ ᱵᱟᱢ ᱧᱟᱯᱟᱢ ᱦᱤᱡᱩᱜ ᱠᱟᱱᱟ?" ᱟᱫᱚ ᱤᱧᱤᱧ ᱢᱮᱱᱮᱫᱼᱟ ᱨᱟᱜ ᱟᱛᱮ, ᱜᱟᱨᱡᱟᱣ ᱟᱛᱮ, "ᱵᱟᱝ, ᱤᱧ ᱫᱚ ᱵᱟᱹᱧ ᱥᱮᱱᱚᱜᱼᱟ, ᱤᱧ ᱫᱚ ᱵᱟᱹᱧ ᱥᱮᱱᱚᱜᱼᱟ, ᱤᱧ ᱵᱟᱵᱟ ᱥᱟᱶ ᱵᱟᱹᱧ ᱧᱟᱯᱟᱢ ᱫᱟᱲᱮᱭᱟᱜᱼᱟ᱾" ᱟᱨᱚ ᱡᱷᱚᱛᱚ ᱦᱚᱲ ᱠᱚ ᱢᱤᱛᱟᱹᱧᱟ, "ᱪᱮᱫ ᱠᱷᱟᱹᱛᱤᱨ ᱵᱟᱢ ᱧᱟᱯᱟᱢ? ᱩᱱᱟᱹᱜ ᱥᱟᱺᱜᱤᱧ ᱠᱷᱚᱱᱮ ᱦᱮᱡ ᱟᱠᱟᱱᱟ ᱟᱨ ᱥᱤᱛᱩᱝ ᱨᱮ ᱵᱟᱦᱨᱮ ᱨᱮ ᱛᱤᱸᱜᱩ ᱟᱠᱟᱱᱟᱭ, ᱞᱚᱜᱚᱱ ᱥᱮᱱᱚᱜ ᱛᱮ ᱧᱟᱯᱟᱢ ᱦᱤᱡᱩᱜ ᱢᱮ᱾" ᱤᱧ ᱫᱚ ᱟᱨ ᱜᱟᱨᱡᱟᱣ ᱛᱤᱧ ᱨᱟᱜᱮ, "ᱤᱧ ᱫᱚ ᱵᱟᱹᱧ ᱥᱮᱱᱚᱜᱼᱟ, ᱵᱟᱹᱧ ᱥᱮᱱᱚᱜᱼᱟ, ᱤᱧ ᱫᱚ ᱤᱧ ᱵᱟᱵᱟ ᱥᱟᱞᱟᱜ ᱵᱟᱹᱧ ᱧᱟᱯᱟᱢ ᱫᱟᱲᱮᱭᱟᱜᱼᱟ᱾" ᱟᱫᱚ ᱱᱚᱝᱠᱟ ᱜᱮ ᱟᱹᱰᱤ ᱜᱷᱟᱹᱲᱤᱡ ᱤᱧ ᱨᱟᱜ ᱠᱮᱫ ᱛᱟᱭᱚᱢ, ᱛᱟᱭᱚᱢ ᱫᱚ ᱡᱚᱛᱚ ᱦᱚᱲ ᱛᱮᱠᱚ ᱵᱩᱡᱷᱟᱹᱣ ᱫᱤᱧᱟ ᱟᱨ ᱢᱮᱫ ᱫᱟᱜ ᱠᱚ ᱡᱚᱨᱚ ᱠᱤᱫᱤᱧ ᱛᱮᱠᱚ ᱢᱤᱛᱟᱹᱧ ᱠᱟᱱᱟ, "ᱪᱟᱞᱟᱜ ᱢᱮ ᱫᱚ, ᱵᱟᱵᱟ ᱥᱟᱶ ᱧᱟᱯᱟᱢ ᱦᱤᱡᱩᱜ ᱢᱮ᱾" ᱛᱟᱭᱚᱢ ᱫᱚ ᱢᱮᱫ ᱫᱟᱜ ᱠᱚ ᱵᱮᱥ ᱴᱷᱤᱠ ᱤᱧ ᱡᱚᱫ ᱯᱟᱨᱪᱷᱟᱭᱮᱱ ᱛᱮ ᱟᱫᱚᱧ ᱦᱮᱡ ᱮᱱᱟ᱾ ᱦᱮᱡ ᱠᱟᱛᱮ ᱟᱨᱦᱚᱸ ᱤᱧ ᱵᱟᱵᱟ ᱥᱩᱨ ᱨᱮ ᱛᱤᱸᱜᱩ ᱠᱟᱛᱮ ᱟᱨᱦᱚᱸ ᱫᱚᱢᱮ ᱨᱟᱨᱟᱜ ᱥᱟᱱᱟᱧ ᱠᱟᱱᱟ᱾ ᱟᱫᱚᱧ ᱢᱮᱛᱟᱭ ᱠᱟᱱᱟ, "ᱮ ᱵᱟ, ᱟᱢ ᱫᱚ ᱪᱮᱫᱟᱜ ᱮᱢ ᱦᱮᱡ ᱮᱱᱟ? ᱡᱟᱦᱟᱸᱭ ᱜᱮ ᱵᱟᱢ ᱵᱷᱮᱡᱟ ᱞᱮᱫ ᱠᱚᱣᱟ, ᱛᱮᱧᱟᱝ ᱛᱟᱠᱚ ᱠᱚ ᱛᱟᱱᱟᱜ ᱠᱚ ᱦᱮᱡ ᱠᱚᱜᱼᱟ ᱛᱚ ᱦᱩᱱᱟᱹᱝ᱾" ᱟᱫᱚ ᱩᱱ ᱡᱚᱦᱚᱜ ᱤᱧ ᱵᱟᱵᱟᱭ ᱢᱮᱱᱮᱜᱼᱟ, ᱟᱨ ᱛᱮᱧᱟᱝ ᱛᱟᱠᱚ ᱠᱚᱧ ᱯᱟᱱᱛᱮ ᱵᱟᱲᱟ ᱞᱮᱫ ᱠᱚᱜᱮᱭᱟ, ᱤᱠᱷᱟᱹᱱ ᱵᱟᱹᱧ ᱧᱟᱢ ᱞᱮᱫ ᱠᱚᱣᱟ, ᱵᱟᱠᱚ ᱥᱚᱢᱚᱭᱚᱜ ᱠᱟᱱᱟ, ᱚᱱᱟᱛᱮ ᱤᱧ ᱜᱤᱧ ᱦᱮᱡ ᱮᱱᱟ᱾ ᱟᱫᱚ ᱚᱱᱠᱟ ᱜᱮ ᱪᱮᱫ ᱠᱚᱪᱚ ᱜᱟᱞᱢᱟᱨᱟᱣ ᱵᱟᱲᱟ ᱠᱟᱛᱮ ᱟᱫᱚ ᱵᱟᱵᱟ ᱫᱚᱭ ᱨᱩᱣᱟᱹᱲ ᱮᱱᱟ᱾ ᱟᱫᱚ ᱱᱚᱜᱼᱚᱭ ᱱᱚᱝᱠᱟ ᱢᱤᱫᱴᱟᱝ ᱦᱚᱯᱚᱱ ᱮᱨᱟᱣᱟᱜ ᱥᱟᱹᱜᱟᱹᱭ ᱵᱟᱵᱟ ᱥᱟᱶ, ᱡᱟᱦᱟᱸ ᱫᱚ ᱟᱹᱰᱤ ᱜᱮ ᱜᱟᱹᱦᱤᱨ ᱛᱟᱦᱮᱱᱟ, ᱟᱹᱰᱤ ᱵᱟᱹᱲᱛᱤ ᱤᱢᱳᱥᱚᱱᱟᱞ ᱮᱴᱟᱪᱢᱮᱱᱴ ᱛᱟᱦᱮᱱᱟ᱾ ᱱᱚᱣᱟ ᱵᱷᱤᱰᱤᱭᱳ ᱛᱤᱱ ᱡᱚᱦᱚᱜ ᱤᱧᱤᱧ ᱧᱮᱞ ᱠᱮᱜᱼᱟ ᱱᱚᱝᱠᱟ ᱱᱚᱰᱮ, ᱚᱱᱟ ᱜᱤᱫᱽᱨᱟᱹ ᱨᱮᱱᱟᱜ ᱠᱟᱛᱷᱟᱧ ᱩᱭᱦᱟᱹᱨ ᱠᱮᱜᱼᱟ ᱟᱨ ᱦᱤᱰᱤᱨ ᱦᱤᱰᱤᱨ ᱢᱮᱫ ᱫᱟᱜ ᱡᱚᱨᱚᱭᱮᱱ ᱥᱟᱶᱛᱮ ᱟᱹᱰᱤ ᱵᱷᱚᱠᱨᱟᱣ ᱛᱮ ᱨᱟᱨᱟᱜ ᱥᱟᱱᱟ ᱠᱤᱫᱤᱧᱟ᱾ ᱟᱫᱚ ᱱᱚᱣᱟ ᱠᱚᱫᱚ ᱟᱵᱚᱣᱟᱜ ᱡᱤᱭᱚᱱ ᱨᱮᱱᱟᱜ ᱢᱤᱢᱤᱫᱴᱟᱝ ᱮᱠᱥᱯᱤᱨᱤᱭᱮᱱᱥ ᱠᱟᱱᱟ᱾ ᱟᱭᱳᱼᱵᱟᱵᱟ ᱠᱚᱣᱟᱜ ᱥᱚᱢᱚᱭ ᱥᱮᱴᱮᱨᱚᱜᱼᱟ ᱠᱚ, ᱵᱟᱹᱜᱤᱭᱟᱵᱚᱱᱟ ᱠᱚ, ᱮᱱᱠᱷᱟᱱ ᱱᱚᱣᱟ ᱠᱚ ᱠᱟᱛᱷᱟ ᱫᱚ ᱟᱵᱚ ᱵᱟᱝ ᱵᱚᱱ ᱦᱤᱲᱤᱧ ᱫᱟᱲᱮᱭᱟᱜᱼᱟ᱾ ᱟᱯᱱᱟᱨᱟᱜ ᱚᱠᱛᱚ ᱦᱚᱸ ᱦᱤᱡᱩᱜᱼᱟ, ᱛᱮᱦᱮᱧ ᱵᱟᱝ ᱜᱟᱯᱟ ᱱᱚᱣᱟ ᱫᱷᱟᱹᱨᱛᱤ ᱠᱷᱚᱱ ᱵᱚᱱ ᱵᱤᱫᱟᱹᱭ ᱥᱟᱹᱨᱤᱜᱼᱟ᱾ ᱮᱱᱠᱷᱟᱱ ᱱᱚᱜᱼᱚᱭ ᱡᱮ ᱢᱤᱫᱴᱟᱝ ᱡᱟᱱᱟᱢ ᱟᱭᱳᱼᱵᱟᱵᱟᱣᱟᱜ ᱟᱹᱭᱠᱟᱹᱣ, ᱱᱚᱣᱟ ᱠᱚᱫᱚ ᱯᱟᱞᱮ ᱥᱟᱶ ᱨᱮᱵᱚᱱ ᱤᱫᱤ ᱫᱟᱲᱮᱭᱟᱜᱼᱟ ᱥᱮ ᱵᱟᱵᱚᱱ ᱤᱫᱤ ᱫᱟᱲᱮᱭᱟᱜᱼᱟ᱾ ᱛᱚᱵᱮ ᱛᱮᱦᱮᱧ ᱱᱚᱣᱟ ᱟᱯᱮ ᱠᱚᱴᱷᱮᱱ ᱥᱮᱭᱟᱨ ᱠᱟᱛᱮ ᱢᱤᱫᱴᱟᱝ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱤᱧᱟᱹᱜ ᱡᱤᱵᱚᱱ ᱨᱮᱱᱟᱜ ᱢᱤᱫᱴᱟᱝ ᱡᱟᱱᱟᱢ ᱵᱟᱵᱟ ᱥᱟᱞᱟᱜ ᱡᱟᱦᱟᱸ ᱢᱤᱫᱴᱟᱝ ᱜᱟᱹᱦᱤᱨ ᱟᱹᱭᱠᱟᱹᱣ, ᱢᱤᱫᱴᱟᱝ ᱜᱟᱹᱦᱤᱨ ᱤᱢᱳᱥᱚᱱᱟᱞ ᱟᱴᱟᱪᱢᱮᱱᱴ ᱨᱮᱱᱟᱜ ᱡᱟᱦᱟᱸ ᱢᱤᱫᱴᱟᱝ ᱟᱹᱭᱠᱟᱹᱣ, ᱱᱚᱣᱟ ᱛᱮᱦᱮᱧ ᱟᱯᱮ ᱥᱟᱱᱟᱢ ᱦᱚᱲ ᱴᱷᱮᱱ ᱥᱮᱭᱟᱨ ᱠᱟᱛᱮ ᱤᱧᱟᱹᱜ ᱢᱚᱱᱮ ᱦᱚᱸ ᱦᱟᱹᱞᱠᱟᱹᱧ ᱞᱮᱠᱟᱧ ᱵᱩᱡᱷᱟᱹᱣ ᱠᱮᱜᱼᱟ᱾ ᱟᱫᱚ ᱱᱚᱰᱮ ᱱᱤᱛᱚᱜ ᱨᱤᱱ ᱡᱩᱣᱟᱹᱱ ᱠᱩᱲᱤ ᱠᱚᱲᱟ ᱠᱚ ᱥᱮ ᱜᱤᱫᱽᱨᱟᱹ ᱠᱚ ᱱᱚᱣᱟ ᱜᱮ ᱢᱮᱱ ᱛᱚᱨᱟ ᱥᱟᱱᱟᱭᱤᱧᱟ ᱡᱮ ᱚᱠᱛᱚ ᱫᱚ ᱟᱹᱰᱤ ᱜᱮ ᱞᱟᱹᱠᱛᱤᱭᱟᱱᱟᱜ ᱠᱟᱱᱟ, ᱚᱠᱛᱚ ᱫᱚ ᱟᱹᱰᱤ ᱜᱮ ᱫᱟᱢᱟᱱᱟᱜ ᱠᱟᱱᱟ᱾ ᱚᱠᱛᱚ ᱨᱮ ᱡᱩᱫᱤ ᱡᱟᱦᱟᱱᱟᱜ ᱵᱟᱵᱚᱱ ᱠᱟᱹᱢᱤᱭᱟ, ᱮᱱᱠᱷᱟᱱ ᱫᱚ ᱱᱚᱜᱼᱚ ᱱᱚᱝᱠᱟᱱ ᱮᱴᱠᱮᱴᱚᱬᱮ ᱥᱟᱢᱟᱝ ᱦᱩᱭ ᱟᱵᱚᱱᱟ᱾ ᱡᱟᱦᱟᱱᱟᱜ ᱠᱟᱹᱢᱤ ᱜᱮ ᱦᱩᱭᱩᱜ ᱥᱮ ᱡᱟᱦᱟᱸ ᱨᱮᱜᱮ ᱵᱤᱱᱤᱰ ᱠᱚᱯᱮ ᱮᱢᱮᱜᱼᱟ, ᱚᱸᱰᱮ ᱫᱚ ᱟᱯᱮ ᱫᱚ ᱱᱤᱦᱟᱹᱛ ᱜᱮ 2 ᱜᱷᱚᱱᱴᱟ ᱜᱟᱱ ᱞᱟᱦᱟ ᱨᱮ ᱥᱮᱴᱮᱨ ᱠᱚᱜ ᱯᱮ᱾ ᱵᱚᱨᱚᱝ ᱚᱸᱰᱮ ᱥᱮᱴᱮᱨ ᱠᱟᱛᱮ ᱡᱤᱨᱟᱹᱜ ᱯᱮ, ᱜᱷᱚᱞᱴᱟᱣ ᱡᱤᱨᱟᱹᱜ ᱯᱮ ᱥᱮ ᱫᱩᱲᱩᱵ ᱠᱟᱛᱮ ᱫᱩᱫᱩᱲᱩᱢ ᱯᱮ, ᱚᱱᱟ ᱠᱚᱦᱚᱸ ᱜᱟᱱᱚᱜ ᱜᱮᱭᱟ᱾ ᱤᱠᱷᱟᱹᱱ ᱱᱚᱜᱼᱚ ᱱᱚᱝᱠᱟ ᱚᱠᱛᱚ ᱯᱚᱞᱚᱢᱮᱱ ᱯᱚᱨᱮ ᱥᱮᱴᱮᱨ ᱠᱟᱛᱮ ᱫᱚ ᱫᱩᱠ ᱟᱨ ᱟᱹᱠᱩᱞ ᱵᱟᱹᱠᱩᱞ ᱪᱷᱟᱲᱟ ᱟᱨ ᱪᱮᱫ ᱦᱚᱸ ᱵᱟᱝ ᱵᱚᱱ ᱧᱟᱢᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱠᱟᱛᱷᱟ ᱩᱭᱦᱟᱹᱨ ᱛᱟᱵᱚᱱ ᱯᱮ᱾